ᱜᱚᱢᱠᱮ, ᱡᱚᱦᱟᱨ ᱜᱮ᱾ ᱡᱚᱦᱟᱨ ᱜᱮ᱾ ᱢᱟᱥᱮ ᱟᱹᱵᱤᱱᱟᱜ ᱠᱟᱹᱴᱤᱡ ᱩᱯᱨᱩᱢ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱟᱹᱨᱥᱟᱹ ᱴᱩᱰᱩ, ᱟᱹᱛᱩ ᱛᱟᱹᱞᱤᱧ ᱵᱚᱭᱨᱟᱠᱷᱩᱲᱤ, ᱵᱚᱴᱠᱷᱚᱱ ᱯᱤᱲ ᱯᱟᱨᱜᱟᱱᱟ ᱠᱟᱱᱟᱞᱤᱧ᱾ ᱟᱪᱪᱷᱟ, ᱛᱮᱦᱮᱧ ᱫᱚ ᱪᱮᱫ ᱪᱮᱫ ᱠᱟᱹᱢᱤ ᱦᱚᱨᱟ ᱯᱮ ᱥᱟᱯᱲᱟᱣ ᱟᱠᱟᱫᱼᱟ? ᱛᱮᱦᱮᱧ ᱫᱚ ᱡᱮᱦᱮᱛᱩ ᱫᱟᱸᱥᱟᱭ ᱵᱚᱸᱜᱟ ᱫᱚᱥᱟᱨ ᱢᱟᱦᱟ ᱠᱟᱱᱟ, ᱛᱮᱦᱮᱧ ᱫᱚ ᱟᱹᱛᱩ ᱨᱮ ᱜᱚᱴᱟ ᱫᱟᱬᱟ ᱦᱩᱭᱩᱜᱼᱟ, ᱠᱟᱹᱴᱤᱡ ᱠᱟᱹᱴᱤᱡ ᱪᱟᱣᱞᱮ ᱟᱹᱜᱩ ᱦᱩᱭᱩᱜᱼᱟ᱾ ᱟᱨ ᱛᱮᱦᱮᱧ ᱫᱚ ᱱᱚᱰᱮ ᱞᱮ ᱦᱮᱡ ᱟᱠᱟᱱᱟ ᱡᱮ ᱯᱨᱚᱛᱷᱚᱢ ᱚᱠᱚᱭ ᱱᱟᱦᱟᱜ ᱛᱟᱦᱮᱸ ᱠᱟᱱ ᱛᱟᱵᱚ ᱫᱚᱭ ᱯᱤᱲ ᱯᱟᱨᱜᱟᱱᱟ ᱮᱦᱚᱵ ᱛᱚᱨᱟ ᱨᱮ, ᱩᱱᱤ ᱱᱟᱦᱟᱜ ᱵᱚᱸᱜᱟ ᱟᱠᱟᱱᱟ᱾ ᱵᱚᱸᱜᱟ ᱠᱟᱛᱮ ᱛᱮᱦᱮᱧ ᱫᱚ ᱟᱡ ᱚᱲᱟᱜ ᱠᱷᱚᱱ ᱜᱮ ᱛᱮᱦᱮᱧ ᱫᱚᱞᱮ ᱮᱦᱚᱵᱟ᱾ ᱩᱱᱤ ᱴᱷᱮᱱ ᱮᱱᱮᱡ ᱵᱟᱲᱟ ᱠᱟᱛᱮ ᱟᱫᱚ ᱫᱤᱥᱚᱢ ᱞᱮ ᱩᱰᱩᱠᱚᱜᱼᱟ᱾ ᱟᱫᱚ ᱛᱤᱱ ᱢᱟᱨᱟᱝ ᱱᱟᱦᱟᱜ ᱯᱮ ᱫᱟᱬᱟᱱᱟ? ᱟᱫᱚ ᱛᱮᱦᱮᱧ ᱱᱟᱦᱟᱜ ᱟᱞᱮ ᱚᱠᱟ ᱞᱮ ᱴᱷᱟᱹᱣᱠᱟᱹ ᱜᱚᱴᱟ ᱟᱠᱟᱫ, ᱡᱮᱦᱮᱛᱩ ᱢᱟᱲᱟᱝ ᱮ ᱛᱟᱦᱮᱸ ᱠᱟᱱ ᱥᱩᱨᱮᱱᱫᱨᱚᱱᱟᱛᱷ ᱴᱩᱰᱩ ᱯᱤᱲ ᱯᱟᱨᱜᱟᱱᱟ, ᱩᱱᱤᱭᱟᱜ ᱱᱤᱨᱫᱮᱥ ᱛᱮ ᱡᱟᱦᱟᱸ ᱯᱤᱲ ᱛᱤᱱᱟᱹᱜ ᱢᱟᱨᱟᱝ ᱦᱩᱭᱩᱜᱼᱟ, ᱤᱱᱟᱹ ᱯᱤᱲ ᱫᱚᱞᱮ ᱫᱟᱬᱟ ᱯᱩᱨᱟᱹᱣᱟ᱾ ᱦᱳᱭᱛᱳ ᱛᱮᱦᱮᱧ ᱵᱟᱞᱮ ᱯᱩᱨᱟᱹᱣᱟ, ᱯᱮ ᱢᱟᱦᱟ ᱵᱷᱤᱛᱤᱨ ᱛᱮ ᱡᱚᱛᱚ ᱢᱟᱹᱡᱷᱤ ᱞᱮ ᱥᱚᱪᱮᱛᱚᱱ ᱠᱚᱣᱟ ᱟᱨ ᱩᱱᱠᱩ ᱜᱤᱫᱽᱨᱟᱹ ᱠᱚᱞᱮ ᱫᱮᱠᱷᱟᱣ ᱟᱠᱚᱣᱟ ᱡᱮ ᱱᱚᱣᱟ ᱫᱚ ᱥᱮᱫᱟᱭᱟᱜ ᱟᱵᱚᱣᱟᱜ ᱮᱱᱮᱡ ᱠᱟᱱᱟ᱾ ᱛᱮᱦᱮᱧ ᱩᱱᱤ ᱮᱨᱟᱭ ᱵᱩᱰᱷᱤ ᱫᱩᱲᱩᱵ ᱟᱠᱟᱱᱟ, ᱩᱱᱤ ᱠᱚᱭᱚᱜ ᱮ ᱵᱤᱱ᱾ ᱩᱱᱤ ᱫᱩᱲᱩᱵ ᱟᱠᱟᱱᱟ᱾ ᱡᱟ ᱩᱱᱤ ᱵᱩᱰᱷᱤ ᱛᱮᱦᱮᱧ ᱱᱚᱰᱮ ᱠᱚᱭᱚᱜ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱫᱤᱱ ᱠᱟᱱᱟ᱾ ᱟᱵᱚᱣᱟᱜ ᱥᱚᱢᱟᱡᱽ ᱨᱮᱭᱟᱜ ᱠᱟᱛᱷᱟ ᱠᱟᱱᱟ, ᱥᱚᱢᱟᱡᱽ ᱵᱟᱧᱪᱟᱣ ᱞᱟᱹᱜᱤᱫ ᱛᱮ ᱩᱱᱤ ᱦᱟᱲᱟᱢ ᱵᱩᱰᱷᱤ ᱠᱩᱨᱩᱢᱩᱴᱩᱭ ᱪᱷᱩᱴᱟᱹᱣ ᱞᱮᱱᱟ, ᱡᱮ ᱟᱡᱟᱜ ᱠᱩᱠᱢᱩ ᱛᱮᱦᱮᱧ ᱫᱚᱞᱮ ᱥᱟᱹᱨᱤᱭᱟ ᱢᱮᱱᱛᱮ ᱞᱮ ᱟᱸᱥᱮᱜᱼᱟ᱾ ᱟᱫᱚ ᱮᱱᱠᱷᱟᱱ ᱫᱚ ᱱᱚᱣᱟ ᱫᱚ ᱟᱯᱮ ᱫᱚ ᱯᱤᱲ ᱡᱟᱠ ᱨᱤᱱ ᱥᱟᱱᱟᱢ ᱢᱟᱹᱡᱷᱤ ᱟᱱᱛᱮ ᱱᱚᱣᱟ ᱫᱚ ᱨᱚᱯᱚᱲ ᱜᱚᱴᱟ ᱠᱟᱛᱮ ᱯᱮ ᱠᱟᱹᱢᱤ ᱠᱟᱱᱟ? ᱛᱮᱦᱮᱧ ᱫᱚ ᱟᱞᱮ ᱫᱚ ᱱᱚᱣᱟ 36 ᱜᱚᱴᱟᱝ ᱢᱟᱹᱡᱷᱤ ᱡᱮ ᱫᱩᱲᱩᱵ ᱜᱚᱴᱟᱭᱮᱱ ᱛᱮᱞᱮ, ᱟᱞᱮ ᱞᱮ ᱢᱮᱱᱟ, ᱵᱟᱝ, ᱟᱵᱚᱣᱟᱜ ᱥᱚᱢᱟᱡᱽ ᱨᱮ ᱚᱠᱟ ᱱᱟᱦᱟᱜ ᱢᱮᱱᱟᱜ ᱛᱟᱵᱚ, ᱚᱱᱟ ᱛᱮᱦᱮᱧ ᱫᱚ ᱟᱵᱚ ᱟᱹᱛᱩ ᱟᱹᱛᱩ ᱱᱚᱣᱟ ᱫᱚ ᱜᱤᱫᱽᱨᱟᱹ ᱠᱚᱵᱚ ᱥᱮᱪᱮᱫ ᱟᱠᱚᱣᱟ ᱢᱮᱱᱛᱮ ᱱᱚᱣᱟ ᱫᱚ ᱟᱞᱮ ᱯᱤᱲ ᱠᱷᱚᱱ ᱞᱮ ᱨᱚᱯᱚᱲ ᱴᱷᱟᱹᱣᱠᱟᱹ ᱠᱮᱜᱼᱟ᱾ ᱟᱹᱰᱤ ᱟᱹᱰᱤ ᱥᱟᱨᱦᱟᱣ ᱜᱮ᱾